ᱱᱚᱰᱮ ᱫᱚ ᱟᱞᱮᱨᱮᱱ ᱟᱛᱳ ᱨᱮᱱ ᱠᱚᱲᱟ ᱠᱚ ᱰᱮᱨᱟ ᱵᱷᱚᱡᱽ ᱠᱚ ᱵᱮᱱᱟᱣ ᱮᱫᱟ᱾ ᱟᱥᱚᱞᱮ ᱟᱞᱮᱨᱮ ᱟᱛᱳ ᱨᱮ ᱢᱤᱫᱴᱟᱝ ᱠᱚᱲᱟ ᱠᱚᱸᱰᱮᱞ ᱧᱟᱯᱟᱢ ᱵᱟᱯᱞᱟ ᱠᱤᱱ ᱥᱤᱨᱡᱟᱹᱣ ᱞᱮᱫᱟ, ᱢᱮᱱᱠᱷᱟᱱ ᱟᱛᱳ 16 ᱟᱱᱟᱜ ᱰᱮᱨᱟ ᱵᱷᱚᱡᱽ, ᱵᱟᱹᱨᱭᱟᱹᱛ ᱵᱷᱚᱡᱽ ᱵᱟᱹᱠᱤ ᱵᱚᱠᱮ ᱛᱟᱦᱮᱸ ᱠᱟᱱᱟ, ᱚᱱᱟᱜᱮ ᱛᱮᱦᱮᱧ ᱮᱢ ᱠᱮᱫᱟ᱾ ᱟᱨ ᱚᱱᱟᱜᱮ ᱱᱚᱰᱮ ᱰᱮᱨᱟ ᱵᱷᱚᱡᱽ, ᱵᱟᱹᱨᱭᱟᱹᱛ ᱵᱷᱚᱡᱽ ᱞᱮ ᱵᱮᱱᱟᱣ ᱮᱫᱟ᱾ ᱱᱚᱜᱼᱚᱭ ᱟᱹᱰᱤ ᱟᱸᱴ ᱟᱞᱮᱨᱮᱱ ᱠᱚᱲᱟ ᱠᱚ ᱪᱷᱩᱴᱟᱹᱣ ᱠᱟᱱᱟ, ᱥᱳᱲᱮ ᱦᱩᱭᱩᱜ ᱠᱟᱱᱟ᱾ ᱪᱚᱞᱚᱧ ᱩᱫᱩᱜ ᱟᱯᱮᱭᱟ ᱥᱩᱨ᱾ ᱩᱱᱤ ᱜᱮ ᱞᱟᱜᱟᱣᱟᱜ ᱠᱟᱱᱟᱭ᱾ ᱦᱤᱡᱩᱜ ᱢᱟ ᱮᱱᱠᱷᱟᱱ ᱟᱠᱚ ᱯᱟᱛᱲᱟ ᱠᱚ᱾ ᱦᱮᱸ, ᱰᱳᱞ ᱢᱮᱱᱟᱜ ᱜᱮᱭᱟ, ᱱᱚᱣᱟ ᱵᱟᱨᱭᱟ᱾ ᱵᱟᱨᱭᱟ ᱜᱮ ᱢᱮᱱᱟᱜ ᱛᱟᱵᱚᱱᱟ᱾ ᱯᱤᱞᱪᱩ ᱨᱟᱥᱟ᱾ ᱟᱢ ᱜᱤᱫᱽᱨᱟᱹ ᱠᱟᱱᱟᱢ ᱛᱚ ᱦᱟᱲᱟᱢ ᱦᱟᱲᱤᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱵᱟᱨ ᱠᱚᱲᱦᱟᱭ ᱥᱳᱲᱮ ᱱᱚᱰᱮ ᱨᱮᱰᱤ ᱠᱟᱱᱟ᱾ ᱱᱚᱜᱼᱚᱭ ᱱᱚᱛᱮ ᱵᱟᱨᱭᱟ ᱠᱚᱲᱦᱟᱭ ᱮᱠᱫᱚᱢ ᱯᱮᱨᱮᱡ ᱢᱮᱱᱟᱜᱼᱟ, ᱟᱨ ᱚᱱᱛᱮ ᱦᱚᱸ ᱟᱨᱚ ᱵᱟᱨ ᱠᱚᱲᱦᱟᱭ ᱥᱳᱲᱮ ᱨᱮᱰᱤᱜ ᱠᱟᱱᱟ ᱦᱟᱸᱜ᱾ ᱟᱨ ᱱᱤᱭᱟᱹ ᱪᱟᱞ ᱧᱮᱞ ᱛᱟᱵᱚᱱ ᱱᱚᱜᱼᱚᱭ, ᱱᱚᱣᱟ ᱫᱚ ᱟᱞᱮᱭᱟᱜ ᱟᱛᱳ ᱨᱮᱭᱟᱜ ᱥᱴᱮᱡᱽ ᱠᱟᱱᱟ, ᱳᱯᱮᱱ ᱥᱴᱮᱡᱽ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱛᱟᱞᱟᱵᱟᱨ ᱞᱟᱹᱭ ᱢᱮᱥᱮ, ᱱᱚᱰᱮ ᱪᱮᱫ ᱨᱮᱱᱟᱜ ᱵᱷᱚᱡᱽ ᱦᱩᱭᱩᱜ ᱠᱟᱱ ᱛᱟᱵᱚᱱᱟ? ᱵᱟᱹᱨᱭᱟᱹᱛ ᱵᱷᱚᱡᱽ᱾ ᱵᱟᱹᱨᱭᱟᱹᱛ ᱵᱷᱚᱡᱽ᱾ ᱠᱤᱥᱚᱱ ᱨᱮᱱ ᱠᱚᱲᱟ, ᱢᱟᱨᱟᱝ ᱠᱚᱲᱟ ᱨᱟᱡᱮᱱ, ᱩᱱᱤᱭᱟᱜ ᱵᱷᱚᱡᱽ᱾ ᱟᱪᱪᱷᱟ, ᱩᱱᱠᱤᱱ ᱫᱚ ᱵᱟᱹᱨᱭᱟᱹᱛ ᱵᱷᱚᱡᱽ᱾ ᱠᱩᱸᱰᱟᱹᱞ ᱵᱟᱯᱞᱟ ᱞᱮᱱᱟ ᱠᱤᱱ, ᱚᱱᱟ ᱨᱮᱭᱟᱜ᱾ ᱠᱩᱸᱰᱟᱹᱞ ᱵᱟᱯᱞᱟ ᱞᱮᱱᱟ ᱠᱤᱱ, ᱚᱱᱟ ᱦᱚᱛᱮᱡ ᱛᱮ ᱛᱮᱦᱮᱧ ᱫᱚ ᱰᱮᱨᱟ ᱵᱷᱚᱡᱮ ᱮᱢ ᱮᱱᱟ᱾ ᱟᱪᱪᱷᱟ, ᱟᱪᱪᱷᱟ, ᱱᱚᱰᱮ ᱫᱚ ᱪᱮᱫ ᱪᱮᱫ ᱰᱮᱨᱟ ᱵᱷᱚᱡᱽ ᱨᱮ ᱪᱮᱫ ᱪᱮᱫ ᱵᱚᱱ ᱤᱭᱟᱹᱣ ᱠᱟᱫᱟ, ᱵᱮᱵᱚᱥᱛᱷᱟ ᱟᱠᱟᱫ ᱛᱟᱵᱚᱱᱟ? ᱢᱟᱱᱮ ᱵᱮᱵᱚᱥᱛᱷᱟ ᱫᱚ ᱦᱩᱭᱩᱜ ᱠᱟᱱ ᱛᱟᱵᱚᱱᱟ, ᱟᱵᱚᱣᱟᱜ ᱫᱚ ᱢᱟᱱᱮ ᱢᱤᱫ ᱴᱩᱠᱩᱡ ᱦᱟᱺᱰᱤ ᱠᱟᱱ ᱛᱟᱵᱚᱱᱟ᱾ ᱟᱪᱪᱷᱟ, ᱥᱩᱞᱟᱹᱱ ᱨᱮᱱᱟᱜ ᱯᱟᱣᱱᱟ᱾ ᱥᱩᱞᱟᱹᱱ ᱨᱮᱱᱟᱜ ᱯᱟᱣᱱᱟ, ᱢᱤᱫᱴᱮᱱ ᱰᱮᱨᱟ ᱠᱟᱹᱥᱤ, ᱦᱮᱸ, 1 ᱢᱚᱱ ᱪᱟᱣᱞᱤ᱾ ᱟᱪᱪᱷᱟ᱾ ᱟᱨ ᱦᱮᱸ? ᱚᱱᱟᱨᱮ ᱢᱮᱥᱟᱞ ᱠᱚ ᱥᱟᱥᱟᱝ ᱢᱚᱥᱞᱟ᱾ ᱥᱟᱥᱟᱝ ᱢᱚᱥᱞᱟ ᱠᱚ, ᱥᱟᱥᱟᱝ ᱵᱩᱞᱩᱝ ᱠᱚ ᱡᱚᱛᱚ ᱜᱮ᱾ ᱤᱥᱤᱱ ᱞᱟᱹᱜᱤᱫ ᱛᱮ᱾ ᱟᱪᱪᱷᱟ᱾ ᱱᱤᱛᱚᱜ ᱫᱚ ᱠᱷᱤᱪᱩᱲᱤ ᱡᱚᱢ ᱮᱦᱚᱵ ᱟᱠᱟᱱᱟ᱾ ᱱᱚᱸᱰᱮ ᱠᱚ ᱧᱮᱞᱚᱜ ᱠᱟᱱᱟ ᱟᱵᱚᱨᱮᱱ ᱵᱟᱹᱵᱩ ᱛᱟᱠᱚ ᱡᱚᱢ ᱠᱚ ᱮᱦᱚᱵ ᱠᱟᱫᱟ ᱮᱠᱫᱚᱢ᱾ ᱟᱹᱰᱤ ᱨᱟᱹᱥᱠᱟᱹ ᱥᱟᱞᱟᱜ ᱠᱷᱤᱪᱩᱲᱤ ᱠᱚ ᱡᱚᱢ ᱮᱫᱟ, ᱥᱚᱲᱮ ᱠᱚ ᱡᱚᱢ ᱮᱫᱟ᱾ ᱮ ᱟᱫᱤ, ᱚᱠᱚᱭᱟᱜ ᱥᱚᱲᱮᱢ ᱡᱚᱢ ᱫᱟᱭᱟ? ᱦᱮᱸ? ᱱᱚᱜᱼᱚᱭ ᱠᱟᱹᱴᱤᱡ ᱵᱟᱹᱵᱩ ᱦᱚᱸ ᱥᱚᱲᱮ ᱡᱚᱢ ᱫᱟ ᱢᱚᱡᱽ ᱜᱮ᱾ ᱱᱚᱸᱰᱮ ᱦᱚᱸ ᱯᱩᱪᱠᱤ ᱡᱚᱢᱮᱫ ᱛᱟᱞᱮᱭᱟ᱾